ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱦᱳ ᱯᱟᱹᱨᱥᱤ ᱨᱮᱭᱟᱜ ᱩᱱᱩᱨᱩᱢ ᱟᱨ ᱜᱩᱱᱟᱜᱩᱱ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱦᱳ ᱯᱟᱹᱨᱥᱤ ᱨᱮᱱᱟᱜ ᱩᱱᱩᱨᱩᱢ ᱮᱢ ᱢᱮ᱾ ᱱᱚᱣᱟ ᱯᱟᱹᱨᱥᱤ ᱨᱮᱭᱟᱜ ᱪᱮᱫ ᱪᱮᱫ ᱜᱩᱱᱟᱜᱩᱱ ᱥᱮ ᱵᱤᱥᱮᱥᱛᱟ ᱢᱮᱱᱟᱜᱼᱟ? ᱚᱞ ᱥᱚᱫᱚᱨ ᱢᱮ ᱛᱮᱞᱟ᱾ ᱦᱳ ᱯᱟᱹᱨᱥᱤ ᱫᱚ ᱥᱟᱱᱛᱟᱲᱤ ᱯᱟᱹᱨᱥᱤ ᱞᱮᱠᱟᱜᱮ ᱟᱜᱽᱱᱮᱭᱚ ᱥᱮ ᱚᱥᱴᱨᱤᱠ ᱯᱟᱹᱨᱥᱤ ᱜᱷᱟᱨᱚᱸᱡᱽ ᱨᱮ ᱦᱤᱡᱩᱜ ᱠᱟᱱᱟ᱾ ᱰᱚᱠᱴᱚᱨ ᱜᱨᱤᱭᱟᱨᱥᱚᱱ ᱟᱡᱟᱜ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱧᱩᱛᱩᱢᱟᱱ ᱯᱩᱛᱷᱤ ᱨᱮᱱᱟᱜ ᱦᱟᱹᱴᱤᱧ 4 ᱨᱮ ᱢᱮᱱ ᱟᱠᱟᱫᱟᱭ ᱡᱮ ᱦᱳ ᱯᱟᱹᱨᱥᱤ ᱦᱚᱸ ᱟᱜᱽᱱᱮᱭᱚ ᱯᱟᱹᱨᱥᱤ ᱨᱮᱱᱟᱜ ᱢᱤᱫᱴᱟᱝ ᱯᱷᱮᱝᱲᱟ ᱠᱟᱱᱟ᱾ ᱢᱤᱫ ᱚᱠᱛᱚ ᱱᱚᱣᱟ ᱯᱟᱹᱨᱥᱤ ᱠᱷᱮᱨᱣᱟᱞ ᱯᱟᱹᱨᱥᱤ ᱢᱮᱱᱛᱮ ᱠᱚ ᱵᱟᱲᱟᱭ ᱠᱟᱱ ᱛᱟᱦᱮᱸᱫ᱾ ᱱᱤᱛᱚᱜ ᱫᱚ ᱠᱷᱮᱨᱣᱟᱞ ᱯᱟᱹᱨᱥᱤ ᱛᱮ ᱦᱟᱹᱴᱤᱧ ᱟᱠᱟᱱᱟ᱾ ᱚᱱᱟ ᱦᱟᱹᱴᱤᱧ ᱠᱚᱨᱮᱱᱟᱜ ᱜᱮ ᱢᱤᱫ ᱦᱟᱹᱴᱤᱧ ᱫᱚ ᱦᱳ ᱯᱟᱹᱨᱥᱤ᱾ ᱱᱚᱣᱟ ᱦᱳ ᱯᱟᱹᱨᱥᱤ ᱛᱮ ᱨᱚᱨᱚᱲ ᱦᱚᱲ ᱫᱚ ᱵᱷᱟᱨᱚᱛ ᱫᱤᱥᱚᱢ ᱨᱮᱱᱟᱜ ᱡᱷᱟᱲᱠᱷᱚᱸᱰ, ᱟᱥᱟᱢ, ᱩᱲᱤᱥᱥᱟ, ᱯᱚᱥᱪᱤᱢ ᱵᱟᱝᱞᱟ ᱯᱚᱱᱚᱛ ᱠᱚᱨᱮ ᱜᱮ ᱵᱟᱹᱲᱛᱤ ᱠᱚ ᱧᱮᱞ ᱧᱟᱢᱚᱜᱼᱟ᱾ ᱡᱮᱞᱮᱠᱟ, ᱡᱷᱟᱲᱠᱷᱚᱸᱰ ᱯᱚᱱᱚᱛ ᱨᱮᱱᱟᱜ ᱯᱩᱨᱵᱚ ᱥᱤᱝᱵᱷᱩᱢ, ᱠᱷᱚᱨᱥᱚᱣᱟ, ᱥᱚᱨᱟᱭᱠᱮᱞᱞᱟ ᱮᱢᱟᱱ ᱮᱢᱟᱱ ᱡᱮᱞᱟ ᱠᱚᱨᱮ᱾ ᱩᱲᱤᱥᱥᱟ ᱯᱚᱱᱚᱛ ᱨᱮᱱᱟᱜ ᱫᱚ ᱢᱚᱭᱩᱨᱵᱷᱚᱸᱡᱽ, ᱠᱩᱧᱡᱷᱚᱨ ᱮᱢᱟᱱ ᱮᱢᱟᱱ ᱡᱮᱞᱟ ᱠᱚᱨᱮ᱾ ᱚᱱᱠᱟᱜᱮ ᱟᱥᱟᱢ, ᱯᱚᱥᱪᱤᱢ ᱵᱟᱝᱞᱟ ᱯᱚᱱᱚᱛ ᱨᱮᱦᱚᱸ ᱦᱳ ᱯᱟᱹᱨᱥᱤ ᱛᱮ ᱨᱚᱨᱚᱲ ᱦᱚᱲ ᱫᱚ ᱦᱮᱱᱟᱜ ᱠᱚᱜᱮᱭᱟ᱾ ᱛᱚᱵᱮ ᱡᱟᱹᱥᱛᱤ ᱠᱟᱭᱛᱮ ᱢᱮᱱᱟᱜ ᱠᱚᱣᱟ ᱡᱷᱟᱲᱠᱷᱚᱸᱰ ᱯᱚᱱᱚᱛ ᱨᱮᱱᱟᱜ ᱯᱚᱥᱪᱤᱢ ᱥᱤᱝᱵᱷᱩᱢ ᱡᱮᱞᱟ ᱨᱮ, ᱡᱟᱦᱟᱸ ᱫᱚ ᱠᱳᱞᱳᱦᱟᱱ ᱴᱚᱴᱷᱟ ᱠᱚ ᱢᱮᱛᱟᱜ ᱠᱟᱱᱟ, ᱚᱸᱰᱮ᱾ 1961 ᱥᱟᱞ ᱨᱮᱱᱟᱜ ᱟᱫᱚᱢ ᱥᱩᱢᱟᱨᱤ ᱞᱮᱠᱟᱛᱮ ᱦᱳ ᱯᱟᱹᱨᱥᱤ ᱛᱮ ᱨᱚᱨᱚᱲ ᱦᱚᱲᱟᱜ ᱞᱮᱠᱷᱟ ᱫᱚ ᱛᱟᱦᱮᱸ ᱠᱟᱱᱟ 7 ᱞᱟᱠᱷ᱾ ᱛᱚᱵᱮ ᱱᱤᱛᱚᱜ ᱫᱚ ᱦᱳ ᱯᱟᱹᱨᱥᱤ ᱨᱚᱨᱚᱲ ᱦᱚᱲᱟᱜ ᱞᱮᱠᱷᱟ ᱫᱚ ᱟᱹᱰᱤ ᱜᱮ ᱵᱮᱥᱤ ᱟᱠᱟᱱᱟ᱾ ᱮᱱᱛᱮ ᱨᱮᱦᱚᱸ ᱥᱟᱱᱛᱟᱲᱤ, ᱢᱩᱱᱰᱟᱹᱨᱤ, ᱠᱷᱟᱲᱭᱟ ᱠᱷᱚᱱ ᱦᱳ ᱠᱚᱣᱟᱜ ᱞᱮᱠᱷᱟ ᱫᱚ ᱠᱚᱢ ᱜᱮᱭᱟ᱾ ᱦᱳ ᱯᱟᱹᱨᱥᱤ ᱨᱮᱭᱟᱜ ᱜᱩᱱᱟᱜᱩᱱ ᱥᱮ ᱵᱤᱥᱮᱥᱛᱟ᱾ ᱦᱳ ᱯᱟᱹᱨᱥᱤ ᱫᱚ ᱚᱥᱴᱨᱤᱠ ᱡᱳᱜᱟᱛᱛᱚᱠ ᱯᱟᱹᱨᱥᱤ ᱠᱟᱱᱟ᱾ ᱫᱟᱹᱭᱠᱟᱹ, ᱚᱥᱞᱤᱥᱴᱚ ᱡᱳᱜᱟᱛᱛᱚᱠ ᱥᱚᱢᱟᱱ ᱚᱨᱛᱷᱚᱡᱩᱠᱛᱚ ᱥᱚᱢᱵᱚᱱᱫᱷᱚᱡᱩᱠᱛᱚ ᱛᱚᱛᱛᱚ ᱥᱚᱢᱟᱱ ᱫᱚᱲᱡᱩᱠᱛᱚ ᱥᱟᱹᱜᱟᱹᱭ ᱜᱟᱱᱟᱹᱰ ᱥᱟᱜᱟᱲ᱾ ᱥᱮᱢᱟᱞᱩ ᱫᱚ ᱛᱤᱛᱮ ᱵᱟᱭ ᱮᱢᱚᱜᱼᱟ᱾ ᱵᱟ ᱫᱚ ᱦᱳ ᱟᱹᱲᱟᱹ ᱠᱟᱱᱟ᱾ ᱥᱟᱱᱛᱟᱲᱤ ᱛᱮᱫᱚ ᱵᱟᱦᱟ ᱟᱨ ᱵᱟᱝᱞᱟ ᱛᱮ ᱯᱷᱩᱞ᱾ ᱥᱮᱢᱟᱞᱩ ᱫᱚ ᱚᱨᱛᱷᱚ ᱛᱚᱛᱛᱚ, ᱫᱚ ᱫᱚ ᱥᱚᱢᱵᱚᱱᱫᱷᱚ ᱛᱚᱛᱛᱚ, ᱛᱤ ᱫᱚ ᱚᱨᱛᱷᱚ ᱛᱚᱛᱛᱚ, ᱛᱮ ᱫᱚ ᱥᱚᱢᱵᱚᱱᱫᱷᱚ ᱛᱚᱛᱛᱚ, ᱵᱟ ᱥᱮ ᱵᱟᱦᱟ ᱫᱚ ᱚᱨᱛᱷᱚ ᱛᱚᱛᱛᱚ, ᱚᱱᱛᱚᱥᱛᱚ ᱚ ᱫᱚ ᱥᱚᱢᱵᱚᱱᱫᱷᱚ ᱛᱚᱛᱛᱚ, ᱮᱢ ᱫᱚ ᱚᱨᱛᱷᱚ ᱛᱚᱛᱛᱚ, ᱚ ᱟ ᱫᱚ ᱥᱚᱢᱵᱚᱱᱫᱷᱚ ᱛᱚᱛᱛᱚ᱾ ᱦᱳ ᱯᱟᱹᱨᱥᱤ ᱨᱮᱫᱚ ᱢᱚᱦᱟᱯᱨᱟᱱ ᱵᱚᱨᱱᱚᱫᱷᱚᱱᱤ ᱵᱟᱝ ᱵᱮᱵᱷᱟᱨᱚᱜᱼᱟ᱾ ᱡᱮᱞᱮᱠᱟ, ᱦᱳ ᱯᱟᱹᱨᱥᱤ ᱛᱮ ᱡᱟᱦᱟᱸ ᱫᱤᱨᱤ ᱠᱚ ᱢᱮᱛᱟᱜᱼᱟ, ᱥᱟᱱᱛᱟᱲ ᱛᱮᱫᱚ ᱫᱷᱤᱨᱤ ᱟᱨ ᱵᱟᱝᱞᱟ ᱛᱮᱫᱚ ᱯᱟᱛᱷᱚᱨ ᱠᱚ ᱢᱮᱛᱟᱜᱼᱟ᱾ ᱦᱳ ᱯᱟᱹᱨᱥᱤ ᱛᱮ ᱡᱟᱦᱟᱸ ᱦᱟᱹᱛᱩ ᱠᱚ ᱢᱮᱛᱟᱜᱼᱟ, ᱥᱟᱱᱛᱟᱲᱤ ᱛᱮᱫᱚ ᱟᱹᱛᱩ ᱟᱨ ᱵᱟᱝᱞᱟ ᱛᱮᱫᱚ ᱜᱨᱟᱢ ᱠᱚ ᱢᱮᱛᱟᱜᱼᱟ᱾ ᱦᱳ ᱯᱟᱹᱨᱥᱤ ᱛᱮ ᱡᱟᱦᱟᱸ ᱦᱤᱨᱳᱢ ᱠᱚ ᱢᱮᱛᱟ ᱠᱚᱣᱟ, ᱥᱟᱱᱛᱟᱲᱤ ᱛᱮᱫᱚ ᱦᱤᱨᱚᱢ ᱟᱨ ᱵᱟᱝᱞᱟ ᱛᱮᱫᱚ ᱥᱚᱛᱤᱱ ᱠᱚ ᱢᱮᱛᱟ ᱠᱚᱣᱟ᱾ ᱦᱳ ᱯᱟᱹᱨᱥᱤ ᱛᱮ ᱡᱟᱦᱟᱸ ᱦᱟᱹᱠᱩ ᱠᱚ ᱢᱮᱛᱟ ᱠᱚᱣᱟ, ᱥᱟᱱᱛᱟᱲᱤ ᱛᱮᱫᱚ ᱦᱟᱹᱠᱳ ᱟᱨ ᱵᱟᱝᱞᱟ ᱛᱮᱫᱚ ᱢᱟᱪᱷ ᱠᱚ ᱢᱮᱛᱟ ᱠᱚᱣᱟ᱾ ᱦᱳ ᱛᱮ ᱡᱟᱦᱟᱸ ᱚ ᱟ ᱠᱚ ᱢᱮᱛᱟᱜᱼᱟ, ᱥᱟᱱᱛᱟᱲᱤ ᱛᱮᱫᱚ ᱚᱲᱟᱜ ᱟᱨ ᱵᱟᱝᱞᱟ ᱛᱮᱫᱚ ᱜᱷᱚᱨ ᱠᱚ ᱢᱮᱛᱟᱜᱼᱟ᱾ ᱦᱳ ᱯᱟᱹᱨᱥᱤ ᱨᱮᱱᱟᱜ ᱟᱹᱭᱟᱹᱛ ᱨᱮ ᱢᱩᱛᱟᱹᱱ ᱨᱮᱱᱟᱜ ᱡᱟᱱᱟᱝ ᱨᱩᱯ ᱟᱹᱨᱩ ᱯᱷᱮᱨᱟᱣ ᱞᱮᱱ ᱨᱮᱦᱚᱸ ᱚᱱᱟ ᱨᱮᱭᱟᱜ ᱠᱟᱱᱣᱟ ᱨᱩᱯ ᱫᱚ ᱵᱟᱝ ᱵᱚᱫᱚᱞᱚᱜᱼᱟ᱾ ᱡᱮᱞᱮᱠᱟ, ᱦᱳ ᱯᱟᱹᱨᱥᱤ ᱛᱮᱫᱚ ᱥᱚᱝᱠᱚᱨ ᱪᱟᱞᱟᱜ ᱠᱟᱱᱟᱭ, ᱦᱤᱱᱫᱤ ᱯᱟᱹᱨᱥᱤ ᱛᱮᱫᱚ ᱥᱚᱝᱠᱚᱨ ᱡᱟᱛᱟ ᱦᱮ᱾ ᱦᱳ ᱯᱟᱹᱨᱥᱤ ᱛᱮᱫᱚ ᱢᱟᱞᱛᱤ ᱪᱟᱞᱟᱜ ᱠᱟᱱᱟᱭ ᱟᱨ ᱦᱤᱱᱫᱤ ᱯᱟᱹᱨᱥᱤ ᱛᱮᱫᱚ ᱚᱱᱟ ᱫᱚ ᱢᱟᱞᱛᱤ ᱡᱟᱛᱤ ᱦᱮ᱾ ᱦᱳ ᱯᱟᱹᱨᱥᱤ ᱫᱚ ᱢᱩᱱᱰᱟᱨᱤ ᱯᱟᱹᱨᱥᱤ ᱥᱟᱶ ᱟᱹᱰᱤ ᱛᱮᱫ ᱜᱮ ᱢᱤᱞᱚᱜᱼᱟ᱾ ᱡᱮᱞᱮᱠᱟ, ᱦᱳ ᱛᱮ ᱡᱟᱦᱟᱸ ᱵᱟ ᱠᱚ ᱢᱮᱛᱟᱜ ᱠᱟᱱᱟ, ᱢᱩᱱᱰᱟᱨᱤ ᱛᱮᱦᱚᱸ ᱵᱟ ᱜᱮᱠᱚ ᱢᱮᱛᱟᱜ ᱠᱟᱱᱟ, ᱢᱮᱱᱠᱷᱟᱱ ᱥᱟᱱᱛᱟᱲᱤ ᱛᱮᱫᱚ ᱵᱟᱦᱟ ᱟᱨ ᱵᱟᱝᱞᱟ ᱛᱮᱫᱚ ᱯᱷᱩᱞ ᱠᱚ ᱢᱮᱛᱟᱜ ᱠᱟᱱᱟ᱾ ᱦᱳ ᱯᱟᱹᱨᱥᱤ ᱛᱮ ᱡᱟᱦᱟᱸ ᱫᱟᱹᱨᱩ ᱠᱚ ᱢᱮᱛᱟᱜ ᱠᱟᱱᱟ, ᱢᱩᱱᱰᱟᱨᱤ ᱛᱮᱦᱚᱸ ᱚᱱᱟ ᱫᱚ ᱫᱟᱹᱨᱩ ᱜᱮ, ᱢᱮᱱᱠᱷᱟᱱ ᱥᱟᱱᱛᱟᱲᱤ ᱛᱮᱫᱚ ᱫᱟᱨᱮ ᱟᱨ ᱵᱟᱝᱞᱟ ᱛᱮᱫᱚ ᱜᱟᱪᱷ ᱠᱚ ᱢᱮᱛᱟᱜ ᱠᱟᱱᱟ᱾ ᱦᱳ ᱯᱟᱹᱨᱥᱤ ᱛᱮ ᱡᱟᱦᱟᱸ ᱢᱟᱹᱰᱤ ᱠᱚ ᱢᱮᱛᱟᱜ ᱠᱟᱱᱟ, ᱢᱩᱱᱰᱟᱨᱤ ᱛᱮᱦᱚᱸ ᱚᱱᱟ ᱫᱚ ᱢᱟᱹᱰᱤ ᱜᱮᱠᱚ ᱢᱮᱛᱟᱜ ᱠᱟᱱᱟ, ᱢᱮᱱᱠᱷᱟᱱ ᱥᱟᱱᱛᱟᱲᱤ ᱛᱮᱫᱚ ᱫᱟᱠᱟ ᱟᱨ ᱵᱟᱝᱞᱟ ᱛᱮᱫᱚ ᱵᱷᱟᱛ ᱠᱚ ᱢᱮᱛᱟ ᱟᱠᱟᱫᱼᱟ᱾ ᱦᱳ ᱯᱟᱹᱨᱥᱤ ᱛᱮ ᱡᱟᱦᱟᱸ ᱫᱟᱜ ᱠᱚ ᱢᱮᱛᱟᱜ ᱠᱟᱱᱟ, ᱢᱩᱱᱰᱟᱨᱤ ᱛᱮᱦᱚᱸ ᱫᱟᱜ ᱜᱮ ᱟᱨ ᱥᱟᱱᱛᱟᱲᱤ ᱛᱮᱦᱚᱸ ᱫᱟᱜ ᱜᱮ, ᱢᱮᱱᱠᱷᱟᱱ ᱵᱟᱝᱞᱟ ᱛᱮᱫᱚ ᱡᱚᱞ ᱠᱚ ᱢᱮᱛᱟᱜ ᱠᱟᱱᱟ᱾ ᱦᱳ ᱯᱟᱹᱨᱥᱤ ᱛᱮ ᱡᱟᱦᱟᱸ ᱟᱸᱫᱤ ᱠᱚ ᱢᱮᱛᱟᱜ ᱠᱟᱱᱟ, ᱢᱩᱱᱰᱟᱨᱤ ᱛᱮᱫᱚ ᱚᱱᱟ ᱫᱚ ᱟᱹᱲᱫᱤ ᱟᱨ ᱥᱟᱱᱛᱟᱲᱤ ᱛᱮᱫᱚ ᱵᱟᱯᱞᱟ ᱟᱨ ᱵᱟᱝᱞᱟ ᱛᱮᱫᱚ ᱵᱤᱭᱮ ᱠᱚ ᱢᱮᱛᱟᱜᱼᱟ᱾ ᱦᱳ ᱯᱟᱹᱨᱥᱤ ᱛᱮ ᱡᱟᱦᱟᱸᱭ ᱢᱤᱨᱩ ᱠᱚ ᱢᱮᱛᱟ ᱠᱚ ᱠᱟᱱᱟ, ᱢᱩᱱᱰᱟᱨᱤ ᱛᱮᱦᱚᱸ ᱢᱤᱨᱩ ᱜᱮᱠᱚ ᱢᱮᱛᱟ ᱠᱚ ᱠᱟᱱᱟ ᱟᱨ ᱥᱟᱱᱛᱟᱲᱤ ᱛᱮᱦᱚᱸ ᱢᱤᱨᱩ ᱜᱮ, ᱢᱮᱱᱠᱷᱟᱱ ᱵᱟᱝᱞᱟ ᱛᱮᱫᱚ ᱴᱤᱭᱟ ᱠᱚ ᱢᱮᱛᱟ ᱠᱚᱣᱟ᱾ ᱦᱳ ᱯᱟᱹᱨᱥᱤ ᱛᱮ ᱡᱟᱦᱟᱸ ᱥᱤᱨᱢᱟ ᱠᱚ ᱢᱮᱛᱟᱜᱼᱟ, ᱢᱩᱱᱰᱟᱨᱤ ᱛᱮᱦᱚᱸ ᱥᱤᱨᱢᱟ ᱥᱮ ᱠᱟᱞᱚᱢ ᱠᱚ ᱢᱮᱛᱟᱜᱼᱟ ᱟᱨ ᱥᱟᱱᱛᱟᱲᱤ ᱛᱮᱫᱚ ᱥᱮᱨᱢᱟ ᱟᱨ ᱵᱟᱝᱞᱟ ᱛᱮᱫᱚ ᱵᱚᱪᱷᱚᱨ ᱠᱚ ᱢᱮᱛᱟᱜᱼᱟ᱾ ᱦᱳ ᱯᱟᱹᱨᱥᱤ ᱛᱮ ᱡᱟᱦᱟᱸ ᱵᱚᱜ ᱠᱚ ᱢᱮᱛᱟᱜᱼᱟ, ᱢᱩᱱᱰᱟᱨᱤ ᱛᱮᱫᱚ ᱵᱚ ᱟᱨ ᱥᱟᱱᱛᱟᱲᱤ ᱛᱮᱫᱚ ᱵᱚᱦᱚᱜ ᱟᱨ ᱵᱟᱝᱞᱟ ᱛᱮᱫᱚ ᱢᱟᱛᱷᱟ ᱠᱚ ᱢᱮᱛᱟᱜᱼᱟ᱾ ᱦᱳ ᱯᱟᱹᱨᱥᱤ ᱨᱮᱫᱚ ᱛᱟᱹᱯᱩᱜ ᱜᱮᱡᱮᱫ ᱟᱲᱟᱝ ᱥᱮᱞᱮᱫᱚᱜᱼᱟ, ᱡᱮᱞᱮᱠᱟ ᱜᱚᱜ, ᱵᱟᱝᱞᱟ ᱛᱮᱫᱚ ᱵᱚᱦᱚᱱ ᱠᱚᱨᱟ, ᱫᱟᱜ, ᱵᱟᱝᱞᱟ ᱛᱮᱫᱚ ᱡᱚᱞ, ᱥᱮᱱᱚᱜ, ᱵᱟᱝᱞᱟ ᱛᱮᱫᱚ ᱡᱟᱣᱟ, ᱟᱜ, ᱵᱟᱝᱞᱟ ᱛᱮᱫᱚ ᱫᱷᱚᱱᱩᱠ, ᱚᱸᱵᱟ, ᱵᱟᱝᱞᱟ ᱛᱮᱫᱚ ᱦᱟᱢᱟᱜᱩᱲᱤ ᱫᱮᱣᱟ, ᱟᱨᱟᱜ, ᱵᱟᱝᱞᱟ ᱛᱮᱫᱚ ᱞᱟᱞ, ᱚᱥᱩᱠ, ᱵᱟᱝᱞᱟ ᱛᱮᱫᱚ ᱡᱤᱨᱱᱚ ᱦᱚᱣᱟ ᱥᱮ ᱨᱳᱜᱟ ᱦᱚᱣᱟ ᱠᱚ ᱢᱮᱛᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾